ᱥᱟᱱᱟᱢ ᱠᱚᱜᱮ ᱡᱚᱦᱟᱨ, ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱥᱮᱛᱟᱜ ᱠᱷᱚᱱ ᱜᱮ ᱵᱷᱤᱰᱤᱭᱳ ᱮᱛᱚᱦᱚᱵ ᱮᱫ ᱞᱤᱧ᱾ ᱟᱨ ᱱᱚᱜᱼᱚᱭ ᱧᱮᱞ ᱛᱟᱵᱚᱱ ᱯᱮ ᱤᱧᱟᱹᱜ ᱛᱤᱨᱮ ᱪᱮᱫ ᱢᱮᱱᱟᱜᱼᱟ᱾ ᱦᱳᱭ, ᱛᱮᱦᱮᱧ ᱫᱚ ᱵᱮᱱᱟᱣ ᱤᱧ ᱱᱟᱦᱟᱜ ᱢᱩᱱᱜᱟᱹ ᱟᱲᱟᱜ᱾ ᱟᱨ ᱠᱷᱟᱹᱞᱤ ᱢᱩᱱᱜᱟᱹ ᱟᱲᱟᱜ ᱫᱚ ᱵᱟᱝᱟ, ᱱᱚᱣᱟ ᱥᱟᱞᱟᱜ ᱛᱚ ᱡᱟᱦᱟᱱᱟᱜ ᱥᱯᱮᱥᱟᱞ ᱠᱚᱨᱟᱣ ᱫᱚᱨᱠᱟᱨ ᱥᱮ, ᱠᱷᱟᱹᱞᱤ ᱢᱩᱱᱜᱟᱹ ᱟᱲᱟᱜ ᱠᱤ ᱥᱯᱮᱥᱟᱞ ᱦᱩᱭᱩᱜᱼᱟ? ᱛᱚ ᱱᱚᱜᱼᱚᱭ ᱴᱮᱱ ᱴᱮᱱᱮ ᱧᱮᱞ ᱫᱟᱲᱮᱭᱟᱜ ᱠᱟᱱᱟ ᱯᱮ ᱪᱮᱫ ᱠᱟᱱᱟ, ᱱᱚᱣᱟ ᱫᱚ ᱦᱩᱭᱩᱜ ᱠᱟᱱᱟ ᱨᱚᱠᱚᱡ᱾ ᱛᱮᱦᱮᱧ ᱫᱚ ᱵᱮᱱᱟᱣ ᱤᱧ ᱱᱟᱦᱟᱜ ᱨᱚᱠᱚᱡ ᱥᱟᱞᱟᱜ ᱢᱩᱱᱜᱟᱹ ᱟᱲᱟᱜ᱾ ᱱᱚᱣᱟ ᱞᱟᱦᱟ ᱵᱷᱤᱰᱤᱭᱳ ᱨᱮ ᱧᱮᱞ ᱞᱮᱜᱼᱟ ᱯᱮ, ᱟᱭᱳ ᱛᱟᱠᱚ ᱴᱷᱮᱱ ᱥᱮᱱ ᱞᱮᱱ ᱛᱟᱦᱮᱱᱤᱧ, ᱛᱚ ᱚᱸᱰᱮ ᱠᱷᱚᱱ ᱟᱹᱜᱩ ᱛᱟᱨᱟ ᱞᱮᱜ ᱤᱧ ᱠᱟᱹᱴᱤᱡ ᱪᱩᱞᱩᱝ ᱨᱚᱠᱚᱡ᱾ ᱛᱚ ᱦᱳᱭ, ᱛᱮᱦᱮᱧ ᱫᱚ ᱨᱚᱠᱚᱡ ᱟᱨ ᱢᱩᱱᱜᱟᱹ ᱟᱲᱟᱜ ᱟᱨ ᱥᱟᱶᱛᱮ ᱠᱟᱹᱴᱤᱡ ᱪᱩᱞᱩᱝ ᱰᱟᱹᱞᱤ ᱴᱟᱹᱞᱤ ᱵᱮᱱᱟᱣ ᱦᱩᱭᱩᱜᱼᱟ᱾ ᱤᱧ ᱢᱟ ᱠᱷᱟᱹᱞᱤ ᱟᱲᱟᱜ ᱵᱷᱟᱡᱟ ᱥᱟᱞᱟᱜ ᱫᱟᱠᱟ ᱡᱚᱢ ᱫᱟᱲᱮ ᱜᱤᱧ, ᱢᱮᱱᱠᱷᱟᱱ ᱥᱳᱱᱟ ᱢᱟ ᱵᱟᱰᱟᱭ ᱜᱮᱭᱟ ᱯᱮ, ᱩᱱᱤ ᱢᱟ ᱨᱟᱥᱮ ᱵᱟᱝᱠᱷᱟᱱ ᱵᱟᱭ ᱡᱚᱢ ᱫᱟᱲᱮ ᱜᱮᱭᱟ᱾ ᱛᱚ ᱠᱷᱟᱹᱞᱤ ᱰᱟᱹᱞᱤ ᱟᱨ ᱥᱟᱶᱛᱮ ᱢᱩᱱᱜᱟᱹ ᱟᱲᱟᱜ ᱥᱟᱞᱟᱜ ᱨᱚᱠᱚᱡ ᱵᱷᱟᱹᱡᱤ ᱵᱮᱱᱟᱭ᱾ ᱟᱨ ᱮᱠᱪᱩᱭᱮᱞᱤ ᱥᱳᱱᱟ ᱦᱚᱲᱢᱚᱴᱟᱜ ᱴᱷᱤᱠ ᱴᱷᱟᱠ ᱵᱟᱹᱱᱩᱜᱼᱟ, ᱦᱚᱞᱟ ᱠᱷᱚᱱ ᱠᱟᱹᱴᱤᱡ ᱨᱩᱣᱟᱹ ᱨᱩᱣᱟᱹ ᱵᱩᱡᱷᱟᱹᱣᱮᱫᱼᱟᱭ᱾ ᱟᱨ ᱧᱮᱞ ᱦᱩᱭᱩᱜᱼᱟ ᱛᱮᱦᱮᱧ ᱪᱮᱠᱟ ᱢᱮᱱᱟᱭᱟ ᱱᱟᱦᱟᱜ, ᱡᱩᱫᱤ ᱥᱤᱨᱤᱭᱟᱥ ᱛᱟᱦᱮᱸ ᱠᱚᱜᱼᱟᱭ ᱛᱟᱦᱚᱞᱮ ᱰᱟᱠᱛᱟᱨ ᱠᱷᱟᱱᱟ ᱪᱟᱞᱟᱣ ᱦᱩᱭᱩᱜᱼᱟ᱾ ᱩᱱᱤ ᱢᱟ ᱪᱟᱞᱟᱣ ᱟᱠᱟᱱᱟᱭ ᱠᱟᱹᱢᱤ, ᱩᱱᱤᱭᱟᱜ ᱢᱟ ᱵᱟᱰᱟᱭ ᱜᱮᱭᱟ ᱯᱮ ᱥᱮᱛᱟᱜ ᱨᱮ ᱵᱟᱯᱮ ᱧᱟᱢᱮᱭᱟ ᱠᱟᱹᱢᱤ ᱨᱮ᱾ ᱟᱨ ᱱᱚᱜᱼᱚᱭ ᱧᱮᱞ ᱛᱟᱵᱚᱱ ᱯᱮ, ᱟᱨ ᱱᱚᱣᱟ ᱢᱩᱱᱜᱟᱹ ᱟᱲᱟᱜ ᱫᱚ ᱯᱩᱨᱟᱹ ᱯᱟᱥᱮ ᱚᱲᱟᱜ ᱠᱷᱚᱱ ᱜᱮ ᱟᱹᱜᱩ ᱟᱠᱟᱫᱤᱧᱟᱭ ᱞᱟᱛᱟᱨ ᱵᱩᱰᱷᱤ, ᱢᱟᱱᱮ ᱟᱞᱮᱭᱤᱡ ᱡᱮ ᱳᱱᱟᱨ ᱵᱩᱰᱷᱤ ᱢᱮᱱᱟᱭᱟ, ᱱᱩᱭ ᱟᱹᱜᱩ ᱟᱠᱟᱫᱤᱧᱟᱭ᱾ ᱛᱚ ᱪᱚᱞᱚ, ᱮᱠᱫᱚᱢ ᱴᱟᱴᱠᱟ ᱴᱟᱴᱠᱟ ᱛᱟᱡᱟ ᱛᱟᱡᱟ᱾ ᱛᱚ ᱞᱚᱜᱚᱱ ᱞᱚᱜᱚᱱ ᱯᱷᱟᱴᱟᱯᱷᱟᱴ ᱟᱲᱟᱜ ᱦᱚᱫ ᱞᱮᱜᱤᱧ ᱟᱨ ᱨᱚᱠᱚᱡ ᱠᱚ ᱥᱟᱞᱟ ᱵᱟᱲᱟ ᱞᱮᱜᱤᱧ, ᱛᱟᱨᱯᱚᱨ ᱪᱚᱸᱫᱟᱭ ᱤᱧ ᱱᱟᱦᱟᱜ᱾ ᱛᱚ ᱪᱚᱸᱫᱟ ᱥᱚᱢᱚᱭ ᱫᱮᱠᱷᱟᱭ ᱯᱮ ᱤᱧ ᱠᱟᱹᱴᱤᱡ ᱠᱟᱹᱴᱤᱡ᱾ ᱟᱨ ᱵᱤᱴᱤ ᱫᱚ ᱱᱤᱛᱚᱜ ᱦᱚᱸ ᱟᱹᱣᱨᱤ ᱵᱮᱨᱮᱫᱚᱜᱼᱟᱭ, ᱩᱱᱤ ᱫᱚ ᱦᱟᱞᱠᱟ ᱦᱟᱞᱠᱟ ᱵᱮᱨᱮᱫᱚᱜ ᱠᱟᱱᱟᱭ, ᱡᱟᱹᱯᱤᱫᱮᱜᱼᱟᱭ, ᱵᱮᱨᱮᱫᱚᱜ ᱠᱟᱱᱟᱭ, ᱡᱟᱹᱯᱤᱫᱮᱜᱼᱟᱭ᱾ ᱛᱚ ᱩᱱᱤ ᱫᱚ ᱜᱤᱛᱤᱡ ᱦᱚᱪᱚ ᱠᱟᱫᱮᱭᱟᱹᱧ, ᱦᱟᱱᱛᱮ ᱨᱮ ᱠᱷᱮᱞ ᱵᱟᱲᱟᱭᱮᱜᱼᱟᱭ᱾ ᱛᱚ ᱚᱱᱟ ᱴᱟᱭᱤᱢ ᱨᱮᱜᱮ ᱯᱷᱟᱴᱟᱯᱷᱟᱴ ᱠᱟᱹᱢᱤ ᱪᱟᱵᱟ ᱞᱟᱹᱜᱤᱫ, ᱵᱟᱝᱠᱷᱟᱱ ᱢᱤᱫ ᱡᱮᱠᱷᱟ ᱡᱩᱫᱤ ᱵᱤᱴᱤ ᱵᱮᱨᱮᱫ ᱮᱱᱟᱭ, ᱟᱫᱚ ᱱᱚᱣᱟ ᱠᱚ ᱥᱟᱞᱟ ᱵᱟᱪᱷᱟ ᱵᱟᱝ ᱜᱟᱱᱚᱜᱼᱟ᱾ ᱛᱚ ᱪᱚᱞᱚ, ᱡᱟᱹᱥᱛᱤ ᱵᱟᱝ ᱵᱤᱞᱚᱢ ᱠᱟᱛᱮ ᱞᱚᱜᱚᱱ ᱞᱚᱜᱚᱱ ᱱᱚᱣᱟ ᱥᱟᱞᱟ ᱵᱟᱲᱟ ᱠᱟᱛᱮ ᱛᱟᱨᱯᱚᱨ ᱦᱤᱡᱩᱜ ᱠᱟᱹᱱᱟᱹᱧ᱾ ᱛᱚ ᱱᱚᱜᱼᱚᱭ ᱨᱚᱠᱚᱡ ᱦᱚᱸ ᱥᱟᱞᱟ ᱦᱩᱭ ᱠᱟᱱᱟ, ᱧᱮᱞ ᱛᱟᱵᱚᱱ ᱯᱮ ᱛᱤᱱ ᱴᱩᱠᱩ ᱩᱰᱩᱠ ᱠᱟᱱᱟ, ᱮᱠᱫᱚᱢ ᱠᱟᱹᱴᱤᱡ ᱪᱩᱞᱩᱝ ᱜᱮ ᱩᱰᱩᱠ ᱠᱟᱱᱟ᱾ ᱢᱟᱱᱮ ᱪᱮᱫ ᱞᱟᱹᱭᱟ ᱯᱮ, ᱩᱱᱟᱹᱜ ᱜᱟᱱ ᱧᱮᱞᱚᱜ ᱠᱟᱱ ᱛᱟᱦᱮᱱᱟ ᱟᱨ ᱠᱟᱹᱴᱤᱡ ᱪᱩᱞᱩᱝ ᱜᱮ ᱩᱰᱩᱠ ᱠᱟᱱᱟ᱾ ᱱᱤᱭᱟᱹ ᱵᱟᱨ ᱫᱚ ᱚᱞᱯᱚ ᱜᱮ ᱟᱹᱜᱩ ᱞᱮᱜᱼᱟ ᱞᱤᱧ ᱡᱩᱫᱤᱭᱳ᱾ ᱟᱨ ᱱᱚᱜᱼᱚᱭ ᱱᱤᱛᱚᱜ ᱫᱩᱲᱩᱵ ᱟᱠᱟᱱᱟᱹᱧ ᱟᱲᱟᱜ ᱦᱚᱫ ᱞᱟᱹᱜᱤᱫ, ᱟᱨ ᱰᱟᱹᱞᱤ ᱟᱨ ᱫᱟᱠᱟ ᱫᱚ ᱵᱟᱹᱭᱥᱟᱹᱣ ᱦᱚᱴᱚ ᱠᱟᱹᱧ᱾ ᱟᱨ ᱟᱞᱚᱯᱮ ᱞᱟᱹᱭᱟ, ᱛᱟᱞᱟ ᱛᱟᱞᱟᱨᱮ ᱵᱤᱴᱤ ᱮᱛᱚ ᱵᱚᱫᱢᱟᱥᱚᱜ ᱠᱟᱱᱟᱭ ᱱᱮᱛᱟᱨ ᱫᱤᱱ᱾ ᱟᱨ ᱢᱟ ᱛᱟᱦᱮᱸ ᱞᱮᱱᱟᱭ ᱛᱚ ᱚᱱᱟ ᱴᱟᱭᱤᱢ ᱨᱮ ᱤᱧ ᱜᱮ ᱵᱤᱴᱤ ᱵᱷᱩᱞᱟᱹᱭ ᱠᱟᱱ ᱛᱟᱦᱮᱱᱤᱧ, ᱵᱟᱭ ᱮᱠᱞᱟᱜ ᱠᱟᱱ ᱛᱟᱦᱮᱱᱟ, ᱟᱨ ᱢᱟ ᱜᱮ ᱪᱚᱸᱫᱟ ᱵᱟᱥᱟᱝ ᱠᱚ ᱠᱚᱨᱟᱣᱮᱫ ᱛᱟᱦᱮᱱᱟ ᱠᱤ ᱠᱟᱹᱢᱤ ᱠᱚ ᱠᱚᱨᱟᱣᱮᱫ ᱛᱟᱦᱮᱱᱟ᱾ ᱟᱨ ᱱᱤᱛᱚᱜ ᱢᱟᱱᱮ ᱵᱤᱴᱤ ᱥᱟᱶᱛᱮ ᱠᱟᱹᱢᱤ ᱠᱚ ᱠᱚᱨᱟᱣ ᱟᱹᱰᱤ ᱡᱷᱟᱢᱮᱞᱟᱜ ᱠᱟᱱᱟ᱾ ᱛᱟᱣ ᱡᱟᱭᱦᱳᱠ, ᱠᱤᱪᱷᱩ ᱜᱷᱟᱹᱲᱤᱡ ᱠᱷᱮᱞ ᱵᱟᱲᱟ ᱠᱮ ᱠᱷᱮᱞ ᱵᱟᱲᱟ ᱠᱮ ᱱᱤᱛᱚᱜ ᱡᱟᱹᱯᱤᱫ ᱟᱠᱟᱱ, ᱚᱱᱟ ᱠᱷᱟᱹᱛᱤᱨ ᱫᱟᱠᱟ ᱰᱟᱹᱞᱤ ᱫᱚ ᱵᱟᱹᱭᱥᱟᱹᱣ ᱦᱚᱴᱚ ᱠᱟᱹᱧ᱾ ᱟᱨ ᱱᱤᱛᱚᱜ ᱟᱲᱟᱜ ᱦᱚᱫ ᱞᱟᱹᱜᱤᱫ, ᱵᱟᱠᱷᱟᱱ ᱛᱤᱨᱮ ᱪᱚ ᱵᱮᱨᱮᱫᱚᱜᱼᱟᱭ ᱱᱟ, ᱟᱫᱚ ᱵᱟᱭ ᱠᱚᱨᱟᱣ ᱦᱚᱪᱚᱧᱟ ᱱᱟᱜ᱾ ᱟᱨ ᱢᱩᱱᱜᱟᱹ ᱟᱲᱟᱜ ᱡᱚᱢ ᱡᱮᱢᱚᱱ ᱥᱤᱵᱤᱞ ᱵᱩᱡᱷᱟᱹᱜ ᱜᱮᱭᱟ, ᱱᱚᱣᱟ ᱦᱚᱫ ᱦᱚᱸ ᱟᱹᱰᱤ ᱡᱷᱟᱢᱮᱞᱟ ᱜᱮᱭᱟ᱾ ᱱᱚᱨᱢᱟᱞ ᱵᱟᱝᱟ ᱡᱮ ᱥᱟᱵ ᱠᱮᱭ ᱟᱨ ᱜᱮᱫ ᱠᱮᱭ᱾ ᱛᱚ ᱴᱷᱤᱠ ᱜᱮᱭᱟ, ᱪᱚᱞᱚ, ᱴᱟᱭᱤᱢ ᱞᱟᱜᱟᱜᱼᱟ ᱱᱟᱦᱟᱜ ᱠᱟᱹᱴᱤᱡ ᱵᱟᱪᱷᱟ ᱞᱟᱹᱜᱤᱫ᱾ ᱛᱟᱨᱯᱚᱨᱮ ᱟᱵᱟᱨ ᱫᱮᱠᱷᱟᱭ ᱯᱮᱭᱟᱹᱧ ᱱᱟᱦᱟᱜ᱾ ᱦᱮᱱᱟᱝ ᱢᱟ ᱠᱟᱹᱴᱤᱡ ᱪᱩᱞᱩᱝ ᱦᱚᱸ ᱵᱟᱝ ᱫᱮᱠᱷᱟᱣ ᱫᱟᱲᱮ ᱞᱮᱭᱟᱹᱧ, ᱱᱚᱜᱼᱚᱭ ᱵᱮᱱᱟᱣ ᱠᱟᱹᱧ ᱢᱩᱱᱜᱟᱹ ᱟᱲᱟᱜ ᱥᱟᱞᱟᱜ ᱨᱚᱠᱚᱡ᱾ ᱟᱨ ᱮᱠᱵᱟᱨᱮ ᱡᱚᱢ ᱴᱟᱭᱤᱢ ᱨᱮ ᱫᱮᱠᱷᱟᱭ ᱯᱮᱭᱟᱹᱧ, ᱨᱮᱥᱤᱯᱤ ᱫᱚ ᱪᱮᱫ ᱦᱚᱸ ᱵᱟᱝ ᱫᱮᱠᱷᱟᱣ ᱫᱟᱲᱮ ᱠᱟᱜ ᱯᱮᱭᱟᱹᱧ᱾ ᱴᱷᱤᱠ ᱴᱷᱟᱠ ᱵᱩᱡᱷᱟᱹᱜ ᱠᱟᱱᱟ ᱥᱮ? ᱦᱮᱸ᱾ ᱟᱨ ᱞᱟᱹᱭ ᱞᱮᱫ ᱯᱮᱭᱟᱹᱧ, ᱱᱩᱭᱟᱜ ᱠᱟᱹᱴᱤᱡ ᱦᱚᱲᱢᱚ ᱮᱠᱴᱩ ᱠᱷᱟᱨᱟᱯ ᱫᱷᱟᱨᱟ ᱜᱮᱭᱟ, ᱚᱱᱟ ᱠᱷᱟᱹᱛᱤᱨ ᱛᱮ ᱵᱮᱥ ᱞᱮᱠᱟ ᱨᱚᱲ ᱫᱚ ᱵᱟᱝ ᱟᱸᱡᱚᱢᱚᱜ ᱠᱟᱱᱟ᱾ ᱴᱷᱟᱱᱰᱟ ᱞᱟᱜᱟᱣ ᱠᱟᱱᱟ᱾ ᱦᱳᱭ, ᱴᱷᱟᱱᱰᱟ ᱞᱟᱜᱟᱣ ᱟᱠᱟᱫᱮᱭᱟ᱾ ᱤᱧᱟᱹᱜ ᱫᱚ ᱴᱟᱴᱠᱟ ᱜᱮ ᱴᱷᱟᱱᱰᱟ ᱥᱟᱵᱚᱜ᱾ ᱚᱱᱟ ᱠᱷᱟᱹᱛᱤᱨ ᱛᱮ ᱴᱷᱟᱱᱰᱟ ᱞᱟᱹᱜᱤᱫ ᱱᱚᱣᱟ ᱵᱷᱤᱛᱨᱤ ᱨᱮ ᱮᱠᱫᱚᱢ ᱡᱟᱹᱥᱛᱤ ᱡᱟᱹᱥᱛᱤ ᱨᱟᱹᱥᱩᱱ ᱮᱢ ᱟᱠᱟᱫᱟᱹᱧ᱾ ᱚᱦᱚ᱾ ᱡᱟᱛᱮ ᱴᱷᱟᱱᱰᱟᱴᱟ ᱠᱟᱴᱟᱜ ᱢᱟ᱾ ᱟᱨ ᱮᱠᱫᱚᱢ ᱥᱟᱫᱟ, ᱦᱮᱡ ᱠᱟᱛᱮ ᱯᱟᱱᱛᱮᱭᱮᱫ ᱛᱟᱦᱮᱱᱮ ᱡᱮ ᱦᱟᱹᱠᱩ ᱵᱟᱞᱟ ᱵᱟᱝ ᱦᱮᱡ ᱠᱟᱱᱟ᱾ ᱱᱚᱰᱮ ᱚᱠᱟ ᱡᱟᱭᱜᱟ ᱨᱮ ᱛᱟᱦᱮᱸᱭᱮᱱᱟᱞᱤᱧ, ᱦᱟᱹᱠᱩ ᱜᱮ ᱵᱟᱠᱚ ᱦᱤᱡᱩᱜ ᱠᱟᱱᱟ᱾ ᱦᱳᱭ, ᱮᱠᱮ ᱢᱟᱨᱠᱮᱴ ᱪᱟᱞᱟᱣ ᱦᱩᱭᱩᱜᱼᱟ, ᱵᱟᱝᱠᱷᱟᱱ ᱫᱚ ᱢᱟᱱᱮ ᱱᱚᱰᱮ ᱦᱮᱡ ᱠᱟᱛᱮ ᱠᱷᱩᱵ ᱠᱚᱢ ᱜᱮ᱾ ᱢᱟᱲᱟᱝ ᱚᱠᱟᱨᱮ ᱛᱟᱦᱮᱸ ᱞᱮᱱᱟᱞᱤᱧ, ᱤᱧ ᱵᱟᱝ ᱪᱟᱞᱟᱣ ᱨᱮᱦᱚᱸ ᱱᱩᱭ ᱪᱟᱞᱟᱣ ᱫᱟᱲᱮᱭᱟᱜ ᱠᱟᱱ ᱛᱟᱦᱮᱸᱱᱟ᱾ ᱚᱸᱰᱮ ᱡᱚᱛᱚ ᱫᱚᱠᱟᱱ ᱛᱟᱦᱮᱸ ᱞᱮᱱᱟ, ᱦᱟᱹᱠᱩ ᱫᱚᱠᱟᱱ, ᱡᱤᱞ ᱫᱚᱠᱟᱱ, ᱥᱚᱵᱽᱡᱤ ᱫᱚᱠᱟᱱ ᱟᱹᱰᱤ ᱥᱩᱨ ᱨᱮᱜᱮ ᱛᱟᱦᱮᱸ ᱠᱟᱱᱟ᱾ ᱤᱧ ᱚᱱᱟ ᱠᱚ ᱵᱟᱝ ᱵᱩᱡᱷᱟᱹᱣ ᱠᱟᱱ ᱛᱟᱦᱮᱸᱱᱟ, ᱩᱱᱤ ᱜᱮ ᱪᱟᱞᱟᱣ ᱠᱟᱛᱮ ᱟᱹᱜᱩᱭᱮᱫ ᱛᱟᱦᱮᱸᱱᱟ᱾ ᱱᱚᱰᱮ ᱯᱩᱨᱟᱹ ᱥᱩᱨ ᱨᱮᱜᱮ ᱵᱟᱹᱪᱩᱜ, ᱛᱟᱲᱟᱢ ᱛᱮ ᱡᱮ ᱪᱟᱞᱟᱣ ᱠᱟᱛᱮ ᱟᱹᱜᱩᱭᱟ, ᱵᱟᱹᱪᱩᱜ᱾ ᱛᱚ ᱦᱮᱱᱟᱝ ᱢᱟ ᱧᱮᱞᱮᱫ ᱛᱟᱦᱮᱱᱟ ᱯᱮ, ᱡᱚᱢᱮᱫ ᱛᱟᱦᱮᱱᱟᱞᱤᱧ, ᱟᱨ ᱡᱚᱢ ᱵᱟᱲᱟ ᱠᱟᱛᱮ, ᱛᱟᱨᱯᱚᱨ ᱨᱮᱥᱴ ᱠᱚ ᱦᱟᱛᱟᱣ ᱵᱟᱲᱟ ᱠᱟᱛᱮ, ᱱᱤᱛᱚᱜ ᱦᱩᱭᱩᱜ ᱠᱟᱱᱟ ᱧᱤᱫᱟᱹ ᱵᱮᱲᱟ᱾ ᱟᱨ ᱱᱚᱜᱼᱚᱭ ᱱᱤᱛᱚᱜ ᱨᱩᱴᱤ ᱵᱮᱱᱟᱣ ᱤᱧ, ᱟᱨ ᱡᱟ ᱩᱫᱽᱜᱟᱹᱨ ᱧᱩᱨ ᱟᱠᱟᱱᱟ, ᱚᱱᱟ ᱠᱷᱟᱹᱛᱤᱨ ᱞᱟᱦᱟ ᱨᱮᱜᱮ ᱡᱷᱚᱛᱚ ᱨᱤᱫ ᱠᱟᱛᱮ, ᱵᱮᱞᱟ ᱠᱟᱛᱮ ᱫᱚᱦᱚ ᱠᱟᱹᱧ᱾ ᱱᱤᱛᱚᱜ ᱢᱤᱫᱴᱮᱱ ᱢᱤᱫᱴᱮᱱ ᱠᱟᱛᱮ ᱥᱮᱸᱠᱟᱭ, ᱵᱟᱥ, ᱟᱨ ᱡᱟᱹᱥᱛᱤ ᱵᱟᱝ ᱢᱟᱱᱮ ᱠᱚᱨᱟᱣ ᱥᱟᱱᱟᱧ ᱠᱟᱱᱟ᱾ ᱟᱨ ᱱᱚᱰᱮ ᱱᱚᱜᱼᱚᱭ, ᱳᱦᱳ, ᱟᱨ ᱱᱚᱰᱮ ᱩᱛᱩ ᱵᱟᱹᱭᱥᱟᱹ ᱠᱟᱹᱧ, ᱠᱩᱸᱫᱽᱨᱤ ᱟᱹᱞᱩ ᱠᱟᱹᱴᱤᱡ ᱩᱛᱩ, ᱟᱨ ᱦᱮᱱᱟᱝᱟ ᱠᱟᱹᱴᱤᱡ ᱠᱟᱹᱴᱤᱡ ᱠᱚ ᱢᱮᱱᱟᱜ ᱠᱚᱣᱟ᱾ ᱟᱨ ᱪᱚᱞᱚ ᱫᱮᱠᱷᱟᱭ ᱯᱮᱭᱟᱹᱧ ᱥᱳᱱᱟ ᱟᱨ ᱵᱤᱴᱤ ᱪᱤᱠᱟᱹᱭᱮᱫ ᱟᱹᱠᱤᱱ᱾ ᱦᱮᱞᱳ, ᱪᱮᱫ ᱢᱟ? ᱪᱮᱫ? ᱢᱟᱢᱟ ᱫᱚ ᱵᱟᱭ ᱦᱚᱧᱦᱚᱭ ᱠᱟᱱᱟ᱾ ᱤᱧ ᱴᱷᱮᱱ ᱢᱮᱛᱟᱧ ᱠᱟᱱᱟ, ᱟᱞᱮ ᱢᱟᱢᱟ ᱵᱟᱭ ᱦᱚᱧᱦᱚᱧ ᱠᱟᱱᱟ, ᱟᱢ ᱛᱟᱱᱟ ᱦᱚᱧᱦᱚᱧ ᱢᱮ᱾ ᱚᱱᱟ ᱠᱷᱟᱹᱛᱤᱨ ᱛᱮ ᱟᱡ ᱯᱟᱯᱟ ᱟᱫᱚᱨᱮ ᱠᱟᱱᱟᱭ ᱵᱟᱝ? ᱯᱟᱯᱟ ᱴᱷᱮᱱ ᱟᱫᱚᱨ ᱡᱚᱢᱮᱜᱼᱟ? ᱯᱟᱯᱟ ᱴᱷᱮᱱ ᱟᱫᱚᱨ ᱡᱚᱢᱮᱜᱼᱟ? ᱚ, ᱢᱟᱱᱮ ᱱᱩᱭᱟᱜ ᱰᱤᱭᱩᱴᱤ ᱱᱤᱛᱚᱜ, ᱨᱮᱜᱩᱞᱟᱨ ᱰᱤᱭᱩᱴᱤ, ᱥᱳᱱᱟ, ᱱᱟ? ᱠᱟᱹᱢᱤ ᱠᱷᱚᱱ ᱦᱮᱡ ᱯᱚᱨᱮ᱾ ᱟᱨ ᱱᱩᱭ ᱦᱚᱸ ᱵᱟᱲᱟᱭ ᱪᱟᱵᱟ ᱟᱠᱟᱫ᱾ ᱦᱳᱭ᱾ ᱤᱧ ᱡᱮᱢᱛᱤ ᱦᱤᱡᱩᱜ ᱤᱧ, ᱤᱱᱟᱹ ᱫᱷᱟᱹᱵᱤᱡ ᱫᱚ ᱯᱩᱨᱟᱹ ᱪᱩᱯᱪᱟᱯ, ᱟᱡ ᱟᱭᱳ ᱴᱷᱮᱱ ᱪᱩᱯᱪᱟᱯ, ᱪᱮᱫ ᱦᱚᱸ ᱵᱟᱭ ᱦᱩᱨᱤ ᱯᱷᱩᱨᱤ ᱠᱚᱢᱯᱞᱮᱱ ᱯᱷᱚᱢᱯᱞᱮᱱ ᱪᱮᱫ ᱦᱚᱸ᱾ ᱡᱮᱢᱛᱤ ᱦᱤᱡᱩᱜ ᱤᱧ, ᱦᱩᱨᱤ ᱪᱷᱩᱴᱟᱹᱜᱼᱟᱭ᱾ ᱪᱤᱠᱟᱹ ᱚᱸᱰᱮ ᱥᱮᱭᱟᱱᱟ ᱤᱫᱤᱜ ᱠᱟᱱᱟᱭ, ᱪᱮᱫ ᱥᱮᱬᱟ ᱤᱫᱤᱜ ᱠᱟᱱᱟᱭ ᱥᱮ? ᱛᱚ ᱟᱨ ᱠᱟᱹᱴᱤᱡ ᱪᱩᱞᱩᱝ ᱵᱟᱲᱟᱭ ᱧᱟᱢᱮ ᱡᱮ ᱵᱟᱵᱟ ᱴᱷᱮᱱ ᱦᱮᱡ ᱞᱮᱠᱷᱟᱱ ᱯᱟᱣᱟᱨ ᱵᱟᱲᱦᱟᱜ ᱠᱟᱱᱟ᱾ ᱦᱳᱭ᱾ ᱟᱨ ᱱᱤᱛᱚᱜ ᱟᱹᱰᱤ ᱪᱩᱞᱩᱝ ᱛᱷᱤᱨ ᱟᱠᱟᱱᱟᱭ᱾ ᱟᱨ ᱱᱤᱛᱚᱜ ᱡᱩᱫᱤ ᱵᱮᱰ ᱨᱮ ᱜᱤᱛᱤᱡ ᱦᱚᱪᱚᱭᱟ ᱱᱟ, ᱟᱫᱚ ᱱᱤᱛᱚᱜ ᱦᱟ ᱦᱩ ᱦᱟ ᱦᱩ ᱨᱟᱜ ᱪᱷᱩᱴᱟᱹᱭᱟ᱾ ᱥᱮᱭᱟᱱᱟ ᱠᱩᱲᱤ, ᱥᱮᱭᱟᱱᱟ ᱠᱩᱲᱤ ᱠᱟᱱᱟᱢ ᱟᱢ ᱫᱚ᱾ ᱴᱷᱤᱠ ᱜᱮᱭᱟ, ᱟᱨ ᱠᱟᱹᱴᱤᱡ ᱪᱩᱞᱩᱝ ᱥᱟᱵ ᱦᱟᱛᱟᱲ ᱢᱮ, ᱱᱤᱛᱚᱜ ᱨᱩᱴᱤ ᱦᱩᱭ ᱞᱮᱠᱷᱟᱱ ᱜᱮ ᱡᱚᱢ ᱠᱟᱛᱮ ᱡᱟᱹᱯᱤᱫ ᱵᱤᱱ ᱱᱟ ᱵᱟᱱᱟ ᱦᱚᱲ᱾ ᱳᱠᱮ᱾ ᱱᱩᱠᱤᱱ ᱵᱟᱨᱭᱟ ᱴᱷᱚᱠᱚ 9ᱴᱟ ᱵᱷᱤᱛᱨᱤ ᱡᱟᱹᱯᱤᱫ ᱜᱮᱭᱟ ᱠᱤᱱ, 10ᱴᱟ ᱵᱷᱤᱛᱨᱤ, 9ᱴᱟ ᱵᱷᱤᱛᱨᱤ ᱡᱚᱢ, 10ᱴᱟ ᱵᱷᱤᱛᱨᱤ ᱡᱟᱹᱯᱤᱫ᱾ ᱩᱱᱤ ᱦᱚᱸ ᱢᱤᱫ ᱦᱳᱭ, ᱦᱳᱭ᱾ ᱴᱟᱴᱟ ᱢᱟᱢᱟ᱾ ᱟᱨ ᱦᱟᱱᱛᱮ ᱥᱮᱫ ᱠᱷᱮᱞᱟ ᱪᱟᱹᱞᱩ ᱠᱟᱱᱟ᱾ ᱚ, ᱱᱚᱱᱛᱮ ᱵᱤᱴᱤ ᱦᱮᱢᱮ ᱠᱟᱫᱮ, ᱦᱟᱱᱛᱮ ᱨᱮ ᱠᱷᱮᱞᱟ ᱪᱟᱹᱞᱩ ᱠᱟᱱᱟ᱾ ᱠᱟᱨᱚᱱ ᱯᱷᱳᱱ ᱟᱜ ᱥᱩᱨ ᱨᱮ ᱪᱟᱞᱟᱣ ᱞᱮᱠᱷᱟᱱ ᱢᱟ ᱵᱤᱴᱤ ᱦᱚᱸ ᱠᱚᱭ ᱫᱟᱭ᱾ ᱟᱹᱪᱩᱨᱮᱭᱟ, ᱢᱟᱱᱮ ᱵᱚᱦᱚᱜ ᱠᱷᱟᱹᱞᱤ ᱟᱹᱪᱩᱨᱮᱭᱟ, ᱚᱠᱟᱨᱮ ᱟᱸᱡᱚᱢᱚᱜ ᱠᱟᱱᱟ? ᱵᱟᱝᱟ, ᱵᱟᱝᱟ, ᱱᱤᱛᱚᱜ ᱫᱚ ᱵᱟᱞᱮ ᱧᱮᱞ ᱦᱚᱪᱚ ᱢᱮᱭᱟ ᱞᱮ᱾ ᱥᱮᱬᱟ ᱞᱮᱠᱷᱟᱱ ᱛᱟᱨᱯᱚᱨᱮ᱾ ᱪᱮᱫ ᱱᱚᱣᱟ ᱫᱚ? ᱵᱚᱫᱢᱟᱥᱤ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱢᱩᱥᱟᱹᱨᱤ ᱠᱚ ᱛᱚᱞ ᱦᱩᱭ ᱠᱟᱜ ᱞᱤᱧ ᱟᱨ ᱥᱳᱱᱟ ᱫᱚ ᱡᱚᱢ ᱵᱟᱲᱟ ᱠᱟᱛᱮ ᱦᱟᱱᱛᱮ ᱨᱮ ᱦᱟᱱᱟ ᱨᱩᱢ ᱨᱮ ᱛᱟᱦᱮᱸ ᱞᱮᱱᱟ᱾ ᱤᱧ ᱟᱨ ᱵᱤᱴᱤ ᱢᱟ ᱱᱚᱸᱰᱮ ᱜᱮ ᱛᱟᱦᱮᱸ ᱞᱮᱱᱟᱹᱧ, ᱢᱟᱱᱮ ᱡᱟᱹᱯᱤᱫ ᱦᱚᱸ ᱡᱟᱹᱯᱤᱫ ᱩᱛᱟᱹᱨ ᱞᱮᱭᱟᱹᱧ, ᱢᱮᱫ ᱦᱚᱸ ᱞᱟᱴᱷᱟ ᱞᱮᱱ ᱛᱤᱧᱟᱹ᱾ ᱵᱮᱨᱮᱫ ᱠᱟᱛᱮ ᱧᱮᱞᱮᱭᱟᱹᱧ ᱵᱤᱴᱤ ᱵᱟᱹᱱᱩᱭᱟ ᱥᱟᱭᱤᱰ ᱨᱮ᱾ ᱛᱟᱨᱯᱚᱨᱮ ᱵᱩᱡᱷᱟᱹᱣ ᱧᱟᱢ ᱠᱤᱧ ᱤᱫᱤ ᱠᱟᱫᱮᱭᱟ ᱠᱚ ᱱᱟᱦᱟᱜ᱾ ᱛᱚ ᱧᱮᱞ ᱛᱟᱵᱚᱱ ᱯᱮ ᱪᱮᱫ ᱞᱮᱠᱟ ᱠᱷᱮᱞᱮᱜᱼᱟ ᱠᱤᱱ ᱵᱟᱱᱟ ᱦᱚᱲ᱾ ᱟᱨ ᱤᱧ ᱡᱟᱹᱯᱤᱫ ᱥᱟᱱᱟᱧ ᱠᱟᱱᱟ, ᱟᱨ ᱡᱚᱢ ᱦᱚᱸ ᱵᱟᱝ ᱡᱚᱢ ᱟᱠᱟᱫᱟᱹᱧ᱾ ᱱᱤᱛᱚᱜ ᱡᱚᱢᱟᱹᱧ, ᱛᱟᱨᱯᱚᱨ ᱡᱟᱹᱯᱤᱫᱟᱹᱧ᱾ ᱡᱟᱹᱯᱤᱫ ᱥᱟᱱᱟᱧ ᱠᱟᱱᱟ, ᱟᱨ ᱵᱤᱴᱤᱭᱟᱜ ᱡᱟᱹᱯᱤᱫ ᱛᱤᱧ ᱢᱮᱫ ᱨᱮ ᱵᱟᱝ ᱦᱤᱡᱩᱜ ᱠᱟᱱᱟ᱾ ᱚ ᱦᱚ, ᱱᱚᱝᱠᱟ ᱟᱹᱜᱩ ᱠᱟᱫᱮᱭᱟᱢ ᱵᱟᱝ? ᱱᱚᱰᱮ ᱢᱮᱱᱟᱜ ᱢᱮᱭᱟ ᱟᱢ ᱫᱚ, ᱟᱨ ᱤᱧ ᱡᱟᱹᱯᱤᱫ ᱠᱷᱚᱱ ᱵᱮᱨᱮᱫ ᱠᱟᱛᱮ ᱯᱟᱱᱛᱮ ᱤᱧ, ᱚᱠᱟᱭᱮᱱᱟᱭ? ᱟᱹᱜᱩ ᱠᱟᱫᱮᱭᱟᱢ ᱱᱩᱭ ᱫᱚ᱾ ᱩᱱᱤ ᱜᱮ ᱦᱮᱡ ᱮᱱᱟ ᱛᱟᱲᱟᱢ ᱛᱟᱲᱟᱢ ᱛᱮ, ᱞᱮ ᱯᱟᱯᱟ ᱟᱢ ᱴᱷᱮᱱ ᱡᱟᱹᱯᱤᱫ᱾ ᱧᱮᱞᱮᱭᱟ ᱯᱮ ᱛᱚ ᱪᱮᱠᱟ ᱨᱟᱹᱥᱠᱟᱹ᱾ ᱩᱱᱤ ᱟᱢ ᱴᱷᱮᱱ ᱵᱟᱭ ᱡᱟᱹᱯᱤᱫᱮᱫ ᱛᱟᱦᱮᱱ, ᱵᱟᱲᱟᱭᱟᱢ? ᱦᱚᱸ, ᱦᱚᱸ᱾ ᱡᱟᱹᱯᱤᱫ ᱦᱚᱪᱚ ᱠᱮᱫ ᱢᱮᱭᱟᱭ᱾ ᱫᱮᱠᱷᱤ ᱩᱱᱤ ᱫᱚ ᱢᱟᱱᱮ ᱯᱟᱸᱡᱟᱧ ᱠᱟᱱᱟ, ᱚᱠᱟᱭᱮᱱᱟ ᱯᱟᱯᱟ ᱫᱚ? ᱛᱟᱨᱯᱚᱨᱮ ᱡᱮᱫᱤᱱ ᱥᱟᱵ ᱠᱮᱫᱤᱧ ᱨᱟᱹᱥᱠᱟᱹ᱾ ᱟᱫᱚ ᱟᱹᱜᱩ ᱠᱮᱫᱤᱧ, ᱱᱚᱜᱼᱚᱭ ᱱᱚᱰᱮ ᱠᱷᱮᱞᱳᱭᱟ ᱤᱧ ᱥᱟᱞᱟᱜ᱾ ᱪᱮᱠᱟ ᱚᱵᱚᱥᱛᱷᱟ ᱧᱮᱞ ᱛᱟᱵᱚᱱ ᱯᱮ᱾ ᱤᱧ ᱫᱚ ᱴᱳᱴᱟᱞᱤ ᱯᱨᱚᱪᱟᱨ ᱜᱮ ᱵᱟᱭ ᱯᱨᱚᱪᱟᱨᱤᱧ ᱠᱟᱱᱟ ᱡᱮ ᱡᱟᱹᱯᱤᱫᱟᱭ ᱥᱮ ᱵᱟᱝᱟ, ᱚᱱᱠᱟ ᱫᱚ ᱵᱟᱝᱟ, ᱠᱷᱟᱹᱞᱤ ᱟᱡ ᱵᱟᱵᱟ ᱜᱮ ᱯᱟᱱᱛᱮ ᱠᱟᱱᱟ᱾ ᱟᱨ ᱡᱮᱦᱮᱛᱩ ᱠᱟᱹᱴᱤᱡ ᱦᱚᱲᱢᱚ ᱠᱷᱟᱨᱟᱯ ᱛᱟᱦᱮᱸ ᱞᱮᱱᱟ, ᱚᱱᱟ ᱠᱷᱟᱹᱛᱤᱨ ᱛᱮ ᱟᱞᱜᱟ ᱨᱮ ᱵᱮᱰ ᱠᱚᱨᱟ ᱞᱮᱭᱟᱭ, ᱥᱮᱭ ᱛᱚ ᱟᱹᱜᱩ ᱠᱮᱫᱮᱭᱟ᱾ ᱥᱮᱭ ᱛᱚ ᱵᱤᱴᱤᱭᱟᱜ ᱵᱚᱛᱚᱨ ᱛᱮᱜᱮ ᱩᱱᱤ ᱟᱞᱜᱟ ᱨᱮ ᱵᱮᱰ ᱠᱚᱨᱟ ᱡᱚᱝ ᱟᱭ, ᱟᱞᱜᱟ ᱨᱮ ᱦᱮᱡ ᱠᱟᱱᱟᱭ, ᱞᱟᱹᱭᱟᱭ ᱵᱟᱝᱟ, ᱵᱟᱨ ᱫᱤᱱ ᱜᱟᱱ ᱮᱠᱴᱩ ᱟᱞᱜᱟ ᱨᱮ ᱛᱟᱦᱮᱱᱤᱧ᱾ ᱵᱟᱭ ᱛᱟᱦᱮᱸ ᱫᱟᱲᱮ ᱞᱮᱭᱟ᱾ ᱴᱷᱤᱠ ᱥᱟᱵ ᱠᱮᱫᱮᱭᱟ, ᱴᱷᱤᱠ ᱟᱹᱜᱩ ᱠᱮᱫᱮᱭᱟ᱾ ᱟᱨ ᱱᱤᱛᱚᱜ ᱛᱤᱱᱟᱹᱜ ᱱᱚᱰᱮ ᱨᱟᱹᱥᱠᱟᱹ ᱨᱮ ᱢᱮᱱᱟᱭᱟ, ᱚᱸᱰᱮ ᱡᱟᱹᱯᱤᱫ ᱜᱮ ᱵᱟᱭ ᱡᱟᱹᱯᱤᱫᱟ ᱤᱧ ᱴᱷᱮᱱ ᱫᱚ᱾ ᱱᱚᱰᱮ ᱜᱮ ᱡᱟᱹᱯᱤᱫ ᱦᱚᱪᱚᱭ ᱢᱮ, ᱡᱟᱹᱯᱤᱫ ᱢᱮ ᱱᱚᱰᱮ ᱜᱮ᱾ ᱡᱩᱫᱤ ᱨᱮᱸᱜᱮᱡ ᱮᱭᱟ ᱱᱟ, ᱛᱟᱨᱯᱚᱨᱮ ᱤᱫᱤᱭᱮᱭᱟᱢ ᱤᱧ ᱴᱷᱮᱱ᱾ ᱠᱤᱱᱛᱩ ᱢᱤᱫᱴᱮᱱ ᱯᱨᱚᱵᱞᱮᱢ ᱪᱮᱫ, ᱥᱳᱱᱟ ᱢᱤᱫ ᱡᱟᱭᱜᱟ ᱡᱟᱹᱯᱤᱫ ᱞᱮᱠᱷᱟᱱ ᱟᱫᱚ ᱦᱩᱸᱥ ᱵᱟᱝ ᱛᱟᱦᱮᱱᱟ, ᱟᱫᱚ ᱵᱟᱭ ᱵᱩᱡᱽ ᱧᱟᱢᱟ, ᱦᱮᱸ ᱱᱟ? ᱮᱭ, ᱪᱟᱞᱟᱜ ᱟᱢ ᱥᱮ ᱵᱟᱝᱟ? ᱪᱟᱞᱟᱜ ᱤᱧ, ᱪᱟᱞᱟᱜ ᱤᱧ᱾ ᱟᱨ 10 ᱢᱤᱱᱤᱴ᱾ ᱟᱭᱱᱚᱢ ᱵᱤᱴᱤ, ᱱᱚᱰᱮ ᱜᱮ ᱜᱤᱛᱤᱡᱟᱢ ᱯᱟᱯᱟ ᱥᱟᱞᱟᱜ? ᱵᱟᱝ ᱪᱟᱞᱟᱣ ᱦᱟᱱᱛᱮ ᱨᱮ? ᱪᱤᱠᱟᱹ ᱨᱟᱹᱥᱠᱟᱹᱜ ᱠᱟᱱᱟᱭ? ᱦᱮᱱᱟᱝ ᱠᱷᱚᱱ ᱚᱸᱰᱮ ᱜᱩᱱᱩᱨ ᱜᱩᱱᱩᱨᱚᱜ ᱠᱟᱱ ᱛᱟᱦᱮᱱᱟᱭ, ᱢᱟᱱᱮ ᱡᱟᱹᱯᱤᱫ ᱜᱮ ᱵᱟᱝ ᱦᱤᱡᱩᱜ ᱠᱟᱱ ᱛᱟᱭᱟ᱾ ᱟᱨ ᱱᱤᱛᱚᱜ ᱧᱮᱞ ᱛᱟᱵᱚᱱ ᱯᱮ, ᱪᱮᱠᱟ ᱢᱟᱱᱮ ᱨᱟᱹᱥᱠᱟᱹᱜ ᱠᱟᱱᱟᱭ, ᱦᱟᱱᱮ ᱦᱟᱱᱮ ᱪᱮᱠᱟ ᱨᱟᱜ ᱮ᱾ ᱟᱢ ᱜᱮ ᱯᱟᱱᱛᱮ ᱢᱮ ᱛᱟᱦᱮᱱᱟ ᱢᱚᱱᱮ ᱦᱚᱭ, ᱚᱸᱰᱮ ᱠᱷᱚᱱ᱾ ᱦᱳᱭ᱾ ᱮᱱᱮ ᱧᱤᱫᱟᱹ ᱵᱮᱲᱟ ᱟᱡ ᱵᱟᱵᱟ ᱫᱚᱨᱠᱟᱨ᱾ ᱥᱟᱨᱟ ᱫᱤᱱᱴᱟ ᱤᱧ ᱥᱟᱞᱟᱜ ᱛᱟᱦᱮᱱᱟᱭ, ᱢᱟᱱᱮ ᱧᱤᱫᱟᱹ ᱵᱮᱲᱟ ᱵᱟᱱᱟ ᱦᱚᱲ ᱜᱮ ᱫᱚᱨᱠᱟᱨ᱾ ᱩᱱᱤ ᱯᱩᱨᱟᱹ ᱛᱟᱞᱟᱨᱮ ᱜᱤᱛᱤᱡᱟᱭ, ᱵᱟᱱᱟ ᱦᱚᱲ ᱥᱟᱶ ᱛᱮᱜᱮ᱾ ᱪᱚᱞᱚ ᱵᱤᱴᱤ, ᱟᱢᱟᱜ ᱠᱷᱮᱞ ᱫᱚ ᱵᱟᱝ ᱪᱟᱵᱟᱜᱼᱟ ᱱᱟᱦᱟᱜ᱾ ᱟᱡ ᱵᱟᱵᱟ ᱥᱟᱞᱟᱜ ᱠᱷᱮᱞ ᱦᱚᱪᱚᱭ ᱞᱟᱹᱜᱤᱫ, ᱤᱧ ᱦᱚᱸ ᱠᱟᱹᱴᱤᱡ ᱡᱚᱢ ᱞᱟᱹᱜᱤᱫ᱾ ᱟᱡ ᱵᱟᱵᱟ ᱫᱚ ᱡᱚᱢ ᱦᱩᱭ ᱠᱟᱭ᱾ ᱟᱨ ᱛᱮᱦᱮᱧᱟᱜ ᱵᱞᱚᱜ ᱨᱮ ᱱᱚᱰᱮ ᱜᱮ ᱢᱩᱪᱟᱹᱫ ᱫᱟᱞᱤᱧ, ᱮᱠᱫᱚᱢ ᱦᱩᱰᱤᱧ ᱥᱟ ᱵᱞᱚᱜ᱾ ᱟᱨ ᱱᱤᱛᱚᱜ ᱢᱟ ᱪᱮᱫ ᱪᱤᱠᱟᱹᱭᱟᱞᱤᱧ, ᱚᱲᱟᱜ ᱨᱮᱜᱮ ᱢᱮᱱᱟᱜ ᱞᱤᱧᱟ ᱱᱟᱦᱟᱜ᱾ ᱟᱨ ᱜᱟᱯᱟ ᱫᱚ ᱪᱷᱩᱴᱤ ᱢᱮᱱᱟᱜ ᱛᱟᱢᱟ ᱵᱟᱝ? ᱦᱳᱭ᱾ ᱜᱟᱯᱟ ᱫᱚ ᱵᱤᱴᱤ ᱟᱡ ᱵᱟᱵᱟ ᱪᱷᱩᱴᱤ ᱢᱮᱱᱟᱜ ᱛᱟᱭᱟ ᱱᱟᱦᱟᱜ᱾ ᱛᱚ ᱧᱮᱞ ᱫᱟᱲᱮᱭᱟᱜ ᱯᱮ ᱱᱟᱦᱟᱜ᱾ ᱛᱟᱨᱯᱚᱨᱮ ᱟᱨᱚ ᱢᱤᱫᱴᱮᱡ ᱪᱮᱫ ᱠᱚ ᱯᱨᱳᱜᱨᱟᱢ ᱠᱚᱨᱮ ᱪᱟᱞᱟᱜ ᱞᱟᱹᱜᱤᱫ ᱥᱮ ᱪᱮᱫ ᱞᱟᱹᱭᱮᱫ ᱛᱟᱦᱮᱱᱟ ᱱᱟ? ᱛᱚ ᱚᱱᱟ ᱡᱩᱫᱤ ᱪᱟᱞᱟᱜ ᱠᱟᱱ ᱠᱷᱟᱱ ᱜᱟᱯᱟ ᱨᱮᱱᱟᱜ ᱵᱞᱚᱜ ᱨᱮᱜᱮ ᱧᱮᱞ ᱫᱟᱲᱮᱭᱟᱜ ᱯᱮ᱾ ᱟᱨ ᱛᱮᱦᱮᱧᱟᱜ ᱵᱞᱚᱜ ᱨᱮ ᱱᱚᱰᱮ ᱜᱮ ᱢᱩᱪᱟᱹᱫ ᱠᱮᱫ ᱞᱤᱧ᱾ ᱪᱮᱠᱟ ᱵᱩᱡᱷᱟᱹᱣ ᱠᱮᱫᱟ ᱯᱮ ᱠᱚᱢᱮᱱᱴ ᱨᱮ ᱞᱟᱹᱭ ᱛᱟᱵᱚᱱ ᱯᱮ ᱱᱟ᱾ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱚᱨᱮᱥ ᱨᱮ ᱱᱚᱝᱠᱟ ᱜᱮ ᱢᱚᱛᱟᱢᱚᱛ ᱯᱮ, ᱫᱮᱠᱷᱟᱣ ᱟᱵᱚᱱᱟ ᱱᱮᱠᱥᱴ ᱵᱷᱤᱰᱤᱭᱳ ᱨᱮ᱾ ᱱᱤᱛᱚᱜ ᱯᱩᱨᱟᱹ ᱡᱚᱢ ᱵᱟᱲᱟ ᱠᱟᱛᱮ ᱡᱟᱹᱯᱤᱫ ᱞᱟᱹᱜᱤᱫ᱾ ᱴᱟᱴᱟ, ᱵᱟᱭ ᱵᱟᱭ, ᱥᱟᱹᱜᱩᱱ ᱧᱤᱫᱟᱹ, ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ᱾